ᱵᱟᱱᱟᱨᱚᱥ ᱠᱷᱚᱱ ᱤᱧ ᱜᱮ ᱫᱷᱚᱱᱮᱥᱣᱚᱨ ᱢᱩᱨᱢᱩ᱾ ᱡᱟᱣ ᱫᱤᱱ ᱞᱮᱠᱟᱜᱮ ᱛᱮᱦᱮᱧ ᱦᱚᱸ ᱟᱨ ᱢᱤᱫᱴᱟᱝ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱥᱚᱜ ᱟᱹᱞᱤᱧ ᱯᱟᱞᱮᱱ ᱥᱟᱱᱟᱢ ᱠᱚ ᱱᱟᱯᱟᱭ ᱨᱮᱜᱮ ᱢᱮᱱᱟᱜ ᱟᱠᱟᱫ ᱵᱚᱱᱟ ᱟᱨ ᱟᱹᱞᱤᱧ ᱦᱚᱸ ᱱᱟᱯᱟᱭ ᱨᱮᱜᱮ ᱢᱮᱱᱟᱜ ᱟᱠᱟᱫ ᱞᱤᱧᱟ᱾ ᱟᱥᱟᱭᱟᱞᱤᱧ ᱟᱯᱮ ᱴᱷᱮᱱ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱯᱮ ᱧᱮᱞ ᱛᱟᱵᱚᱱᱟ᱾ ᱟᱨ ᱡᱟᱦᱟᱸᱭ ᱠᱚ ᱵᱟᱯᱮ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱢᱟᱲᱟᱝ ᱯᱮ ᱛᱟᱵᱚᱱ, ᱪᱮᱠᱟᱛᱮ ᱱᱚᱣᱟ ᱤᱭᱩᱱᱤᱵᱷᱟᱨᱥᱤᱴᱤ ᱵᱷᱤᱛᱨᱤ ᱵᱤᱥᱚᱭ ᱛᱮ ᱟᱨ ᱵᱟᱝ ᱵᱟᱱᱟᱨᱚᱥ ᱨᱮᱱᱟᱝ ᱟᱲᱮ ᱯᱟᱥᱮ ᱨᱮ ᱡᱟᱦᱟᱸ ᱛᱤᱱᱟᱹᱜ ᱜᱮ ᱢᱮᱱᱟᱜ ᱟᱠᱟᱫᱼᱟ, ᱡᱟᱦᱟᱱᱟᱜ ᱡᱤᱱᱤᱥ ᱜᱮ ᱟᱯᱮ ᱠᱚᱴᱷᱮᱱ ᱥᱮᱭᱟᱨ ᱵᱟᱠᱷᱨᱟ ᱛᱮ ᱟᱹᱞᱤᱧ ᱱᱮᱠᱥᱴ ᱵᱷᱤᱰᱤᱭᱳ ᱟᱹᱜᱩ ᱟᱠᱟᱫ ᱞᱤᱧ ᱛᱟᱦᱮᱱᱟ᱾ ᱛᱮᱦᱮᱧ ᱫᱚᱵᱚᱱ ᱜᱟᱯᱟᱞᱢᱟᱨᱟᱜᱼᱟ ᱵᱟᱱᱟᱨᱚᱥ ᱨᱮᱱᱟᱝ, ᱵᱟᱱᱟᱨᱚᱥ ᱦᱤᱱᱫᱩ ᱤᱭᱩᱱᱤᱵᱷᱟᱨᱥᱤᱴᱤ ᱵᱷᱤᱛᱨᱤ ᱨᱮ ᱟᱵᱚ ᱥᱟᱱᱛᱟᱲ ᱠᱚ ᱠᱟᱹᱢᱤᱭᱟᱹ ᱟᱨ ᱵᱟᱝ ᱪᱮᱛᱮᱫᱤᱭᱟᱹ ᱞᱮᱠᱟᱛᱮ ᱛᱤᱱᱟᱹᱜ ᱟᱨ ᱚᱠᱟ ᱞᱮᱠᱟ ᱢᱮᱱᱟᱜ ᱟᱠᱟᱫ ᱠᱚᱣᱟ, ᱱᱩᱠᱩ ᱵᱟᱵᱚᱫ ᱛᱮᱵᱚᱱ ᱵᱟᱨᱯᱮ ᱵᱚᱫ ᱵᱚᱱ ᱜᱟᱯᱟᱞᱢᱟᱨᱟᱣᱟ ᱟᱨ ᱵᱚᱱ ᱪᱤᱯᱱᱟᱹᱵᱟ᱾ ᱱᱚᱣᱟ ᱵᱷᱤᱰᱤᱭᱳ ᱢᱟᱲᱟᱝ ᱨᱮ 3-4 ᱫᱤᱱ ᱜᱮᱯ ᱦᱩᱭᱱᱟ, ᱵᱟᱝᱵᱚᱱ ᱤᱭᱟᱹ ᱫᱟᱲᱮᱭᱟᱫᱼᱟ, ᱵᱟᱝᱵᱚᱱ ᱵᱮᱱᱟᱣ ᱫᱟᱲᱮᱭᱟᱫᱼᱟ᱾ ᱟᱯᱱᱟᱨᱟᱜ ᱯᱟᱨᱥᱚᱱᱟᱞ ᱠᱟᱹᱢᱤ, ᱥᱟᱶᱛᱟ ᱠᱟᱹᱢᱤ, ᱟᱹᱰᱤᱜᱟᱱ ᱦᱟᱱᱟ ᱱᱚᱣᱟ ᱢᱮᱥᱟ ᱠᱟᱛᱮᱱ ᱵᱤᱡᱤ ᱵᱚᱱ ᱛᱟᱦᱮᱸ ᱠᱟᱱᱟ᱾ ᱚᱱᱟ ᱵᱟᱠᱷᱨᱟ ᱛᱮ ᱟᱹᱞᱤᱧ ᱟᱯᱮ ᱠᱚᱴᱷᱮᱱ ᱤᱠᱟᱹ ᱞᱤᱧ ᱠᱷᱚᱡᱚᱜ ᱠᱟᱱᱟ᱾ ᱟᱨ ᱪᱮᱥᱴᱟᱭᱟᱞᱤᱧ ᱢᱤᱫ ᱫᱤᱱ ᱰᱮᱞᱤ ᱠᱟᱛᱮᱱ ᱟᱨ ᱵᱟᱝᱠᱷᱟᱱ ᱢᱤᱫ ᱫᱤᱱ ᱪᱷᱟᱲᱟ ᱢᱤᱫ ᱫᱤᱱ ᱟᱯᱮ ᱠᱚ ᱛᱩᱞᱩᱡ ᱱᱚᱜᱼᱚ ᱱᱚᱝᱠᱟ ᱵᱮᱥ ᱵᱮᱥ ᱤᱱᱯᱷᱚᱨᱢᱮᱴᱤᱵᱷ ᱵᱷᱤᱰᱤᱭᱳ ᱟᱹᱜᱩ ᱠᱟᱛᱮ ᱞᱤᱧ ᱦᱤᱡᱩᱜᱼᱟ᱾ ᱛᱮᱦᱮᱧ ᱫᱚᱵᱚᱱ ᱜᱟᱯᱟᱞᱢᱟᱨᱟᱣᱟ ᱵᱟᱱᱟᱨᱚᱥ ᱦᱤᱱᱫᱩ ᱤᱭᱩᱱᱤᱵᱷᱟᱨᱥᱤᱴᱤ ᱨᱮ ᱟᱵᱚ ᱥᱟᱱᱛᱟᱲ ᱠᱚ ᱛᱤᱱᱟᱹᱜ ᱦᱚᱲ ᱱᱚᱰᱮ ᱠᱟᱹᱢᱤᱭᱟᱹ ᱞᱮᱠᱟᱛᱮ ᱟᱨ ᱵᱟᱝᱠᱷᱟᱱ ᱪᱮᱛᱮᱫᱤᱭᱟᱹ ᱞᱮᱠᱟᱛᱮ ᱢᱮᱱᱟᱜ ᱟᱠᱟᱫ ᱠᱚᱣᱟ᱾ ᱚᱱᱟ ᱢᱟᱹᱫᱽ ᱠᱷᱚᱱ ᱟᱹᱞᱤᱧ ᱢᱟ ᱢᱮᱱᱟᱜ ᱟᱠᱟᱫ ᱞᱤᱧ ᱜᱮᱭᱟ ᱫᱷᱚᱱᱮᱥᱣᱚᱨ ᱢᱩᱨᱢᱩ ᱤᱱᱥᱴᱤᱴᱤᱭᱩᱴ ᱚᱯᱷ ᱢᱮᱰᱤᱠᱮᱞ ᱥᱟᱭᱮᱱᱥ ᱨᱮ᱾ ᱱᱚᱰᱮ ᱫᱚ ᱵᱟᱨ ᱯᱨᱚᱠᱟᱨ ᱞᱮᱠᱟᱱ ᱠᱟᱹᱢᱤᱭᱟᱹ ᱦᱚᱲ ᱵᱤᱱ ᱧᱟᱢ ᱠᱚᱣᱟ᱾ ᱢᱤᱫ ᱫᱚ ᱴᱤᱪᱤᱝ ᱨᱮᱠᱚ ᱛᱟᱦᱮᱱᱟ ᱟᱨ ᱢᱤᱫ ᱫᱚ ᱱᱚᱱ ᱴᱤᱪᱤᱝ ᱨᱮᱠᱚ ᱛᱟᱦᱮᱱᱟ᱾ ᱢᱤᱫ ᱯᱨᱚᱠᱟᱨ ᱦᱚᱲ ᱫᱚ ᱚᱯᱷᱤᱥ ᱨᱮ ᱠᱟᱹᱢᱤ ᱵᱟᱠᱷᱨᱟ ᱠᱚ ᱛᱟᱦᱮᱱᱟ ᱟᱨ ᱢᱤᱫ ᱯᱨᱚᱠᱟᱨ ᱦᱚᱲ ᱫᱚ ᱜᱤᱫᱽᱨᱟᱹ ᱯᱟᱲᱦᱟᱣ ᱨᱮᱠᱚ᱾ ᱵᱷᱟᱨᱚᱛ ᱥᱚᱨᱠᱟᱨᱟᱜ ᱥᱮᱱᱴᱨᱟᱞ ᱤᱭᱩᱱᱤᱵᱷᱟᱨᱥᱤᱴᱤ ᱠᱷᱚᱱ ᱵᱟᱱᱟᱨᱚᱥ ᱦᱤᱱᱫᱩ ᱤᱭᱩᱱᱤᱵᱷᱟᱨᱥᱤᱴᱤ ᱫᱚ ᱢᱤᱫᱴᱟᱝ ᱠᱟᱱᱟ᱾ ᱱᱚᱣᱟ ᱫᱚ 1916 ᱢᱚᱥᱤᱦᱟ ᱨᱮ ᱵᱮᱱᱟᱣ ᱞᱮᱱᱟ ᱟᱨ ᱱᱚᱣᱟ ᱨᱤᱱᱤᱡ ᱯᱷᱟᱣᱩᱱᱰᱟᱨ ᱫᱚ ᱦᱩᱭᱩᱜ ᱠᱟᱱᱟᱭ ᱯᱚᱱᱰᱤᱛ ᱢᱚᱫᱚᱱ ᱢᱳᱦᱚᱱ ᱢᱟᱞᱵᱷᱤᱭᱟ᱾ ᱤᱭᱩᱱᱤᱵᱷᱟᱨᱥᱤᱴᱤ ᱵᱷᱤᱛᱨᱤ ᱨᱮ ᱠᱟᱹᱢᱤᱭᱟᱹ ᱞᱮᱠᱟ ᱛᱮᱫᱚ 13-14 ᱡᱚᱱ ᱢᱮᱱᱟᱜ ᱟᱠᱟᱫ ᱞᱮᱭᱟ᱾ ᱟᱨ ᱚᱱᱟ ᱵᱷᱤᱛᱨᱤ ᱠᱷᱚᱱ ᱜᱮ ᱟᱫᱚᱢ ᱫᱚ ᱴᱤᱪᱤᱝ ᱨᱮ ᱟᱨ ᱟᱫᱚᱢ ᱫᱚ ᱱᱚᱱ ᱴᱤᱪᱤᱝ ᱨᱮ᱾ ᱟᱹᱞᱤᱧ ᱱᱚᱱ ᱴᱤᱪᱤᱝ ᱨᱮ ᱟᱹᱞᱤᱧ ᱥᱟᱶᱛᱮ ᱢᱮᱱᱟᱜ ᱟᱠᱟᱫ ᱠᱚᱣᱟ ᱵᱟᱵᱩᱞᱟᱞ ᱠᱤᱥᱠᱩ, ᱡᱟᱦᱟᱸ ᱪᱮ ᱟᱹᱞᱤᱧ ᱡᱟᱦᱟᱸ ᱵᱤᱞᱰᱤᱝ ᱨᱮᱞᱤᱧ ᱠᱟᱹᱢᱤᱭᱟ, ᱚᱱᱟ ᱵᱤᱞᱰᱤᱝ ᱨᱮᱜᱮ, ᱤᱱᱥᱴᱤᱴᱤᱭᱩᱴ ᱚᱯᱷ ᱢᱮᱰᱤᱠᱮᱞ ᱥᱟᱭᱮᱱᱥ, ᱢᱤᱥᱴᱨᱮᱥ ᱦᱮᱢᱚᱞᱚᱛᱟ ᱵᱮᱥᱨᱟ, ᱢᱚᱦᱤᱞᱟ ᱢᱚᱦᱟᱵᱤᱫᱽᱫᱟᱞᱚᱭ, ᱱᱚᱰᱮ ᱠᱩᱲᱤ ᱠᱚᱣᱟᱜ ᱵᱟᱠᱷᱨᱟ ᱢᱤᱫᱴᱟᱝ ᱥᱮᱯᱟᱨᱮᱴ ᱜᱮ ᱠᱚᱞᱮᱡᱽ ᱢᱮᱱᱟᱜ ᱟᱠᱟᱫᱼᱟ, ᱚᱸᱰᱮ ᱠᱤᱱ ᱠᱟᱹᱢᱤᱭᱟ᱾ ᱜᱩᱨᱩᱵᱟᱨᱤ ᱢᱩᱨᱢᱩ, ᱢᱟᱞᱵᱤᱭᱟ ᱵᱷᱚᱵᱚᱱ ᱨᱮ, ᱡᱟᱦᱟᱸ ᱱᱚᱰᱮᱱᱤᱡ ᱯᱷᱟᱣᱩᱱᱰᱟᱨ ᱯᱚᱱᱰᱤᱛ ᱢᱚᱫᱚᱱ ᱢᱳᱦᱚᱱ ᱢᱟᱞᱵᱤᱭᱟ ᱡᱤᱭᱟᱜ ᱧᱩᱛᱩᱢ ᱛᱮ ᱢᱟᱞᱵᱤᱭᱟ ᱵᱷᱚᱵᱚᱱ ᱡᱟᱦᱟᱸ ᱵᱮᱱᱟᱣ ᱟᱠᱟᱱᱟ, ᱟᱡᱟᱜ ᱚᱸᱰᱮᱭᱟᱜ ᱡᱤᱵᱚᱱ ᱨᱮᱱᱟᱜ ᱡᱚᱛᱚᱣᱟᱜ ᱢᱮᱱᱟᱜ ᱟᱠᱟᱫ, ᱚᱱᱟ ᱠᱟᱹᱢᱤ ᱠᱟᱡᱽ ᱨᱮᱱᱟᱜ ᱡᱟᱦᱟᱸ ᱛᱤᱱᱟᱹᱜ ᱤᱭᱟᱹ ᱟᱠᱟᱱᱟ, ᱡᱚᱛᱚ ᱤᱱᱯᱷᱚᱨᱢᱮᱥᱚᱱ ᱚᱸᱰᱮ ᱠᱚ ᱥᱚᱝᱨᱚᱠᱷᱚᱱ ᱠᱟᱛᱮ ᱠᱚ ᱫᱚᱦᱚ ᱟᱠᱟᱫ ᱢᱤᱭᱩᱡᱤᱭᱟᱢ ᱞᱮᱠᱟ, ᱚᱸᱰᱮ ᱠᱤᱱ ᱠᱟᱹᱢᱤᱭᱟ᱾ ᱤᱧᱡᱤᱱᱤᱭᱟᱨ ᱫᱟᱢᱩᱪᱚᱨᱚᱱ ᱢᱟᱨᱰᱤ, ᱱᱩᱠᱤᱱ ᱫᱚ ᱣᱟᱨᱠᱥ ᱰᱤᱯᱟᱨᱴᱢᱮᱱᱴ ᱨᱮᱠᱤᱱ ᱠᱟᱹᱢᱤᱭᱟ, ᱢᱤᱫᱴᱟᱝ ᱥᱤᱵᱤᱞ ᱤᱧᱡᱤᱱᱤᱭᱟᱨ ᱦᱤᱥᱟᱹᱵ ᱛᱮ᱾ ᱩᱫᱚᱭ ᱢᱩᱨᱢᱩ ᱟᱨ ᱴᱷᱟᱹᱠᱩᱨ ᱢᱩᱨᱢᱩ, ᱱᱩᱠᱤᱱ ᱫᱚ ᱥᱮᱱᱴᱨᱟᱞ ᱞᱟᱭᱵᱨᱮᱨᱤ ᱨᱮᱠᱤᱱ ᱠᱟᱹᱢᱤᱭᱟ᱾ ᱱᱚᱰᱮ ᱢᱤᱫᱴᱟᱝ ᱤᱭᱩᱱᱤᱵᱷᱟᱨᱥᱤᱴᱤ ᱨᱮᱱᱟᱝ ᱥᱮᱱᱴᱨᱟᱞ ᱞᱟᱭᱵᱨᱮᱨᱤ ᱢᱮᱱᱟᱜ ᱟᱠᱟᱫᱼᱟ, ᱚᱱᱟ ᱫᱚ ᱯᱩᱨᱟᱹ ᱡᱚᱛᱚ ᱯᱷᱮᱠᱟᱞᱴᱤ ᱵᱟᱠᱷᱨᱟ, ᱡᱚᱛᱚ ᱤᱱᱥᱴᱤᱴᱤᱭᱩᱴ ᱵᱟᱠᱷᱨᱟ ᱛᱮ ᱢᱤᱫᱴᱟᱝ ᱥᱮᱱᱴᱨᱟᱞ ᱟᱹᱰᱤ ᱞᱟᱹᱴᱩ ᱥᱮᱱᱴᱨᱟᱞ ᱞᱟᱭᱵᱨᱮᱨᱤ ᱢᱮᱱᱟᱜᱼᱟ᱾ ᱚᱸᱰᱮ ᱠᱟᱨᱰ ᱤᱭᱟᱹ ᱵᱮᱱᱟᱣᱟ, ᱠᱟᱨᱰ ᱵᱮᱱᱟᱣ ᱠᱟᱛᱮᱫ ᱮᱢᱯᱞᱚᱭ ᱦᱩᱭᱩᱜ ᱟᱨ ᱥᱴᱩᱰᱮᱱᱴ ᱦᱩᱭᱩᱜ, ᱡᱟᱦᱟᱸᱭ ᱜᱮ ᱯᱟᱲᱦᱟᱣ ᱵᱟᱠᱷᱨᱟ ᱚᱸᱰᱮ ᱠᱚ ᱪᱟᱞᱟᱣ ᱫᱟᱲᱮᱭᱟᱜᱼᱟ ᱠᱚ ᱟᱨ ᱠᱚ ᱯᱟᱲᱦᱟᱣ ᱫᱟᱲᱮᱭᱟᱜᱼᱟ ᱥᱚᱢᱚᱭ ᱧᱟᱢ ᱠᱟᱛᱮᱫ᱾ ᱟᱨ ᱫᱷᱚᱨᱚᱱᱤᱫᱷᱚᱨ ᱦᱟᱸᱥᱫᱟ, ᱱᱩᱠᱤᱱ ᱫᱚ ᱥᱮᱱᱴᱨᱟᱞ ᱦᱤᱱᱫᱩ ᱥᱠᱩᱞ, CHS ᱵᱟᱨᱜᱟᱪᱷᱟ, ᱱᱚᱰᱮ ᱠᱷᱚᱱ ᱠᱤᱪᱷᱩ 4-5 ᱠᱤᱞᱳᱢᱤᱴᱟᱨ ᱡᱮᱞᱮᱧ ᱨᱮ ᱢᱤᱫᱴᱟᱝ ᱜᱤᱫᱽᱨᱟᱹ ᱠᱚᱣᱟᱜ ᱥᱠᱩᱞ ᱢᱮᱱᱟᱜᱼᱟ, ᱚᱱᱟ ᱥᱠᱩᱞ ᱨᱮᱠᱤᱱ ᱠᱟᱹᱢᱤᱭᱟ᱾ ᱟᱨ ᱥᱟᱶᱛᱮ ᱦᱚᱥᱯᱤᱴᱟᱞ ᱨᱮ ᱢᱮᱱᱟᱜ ᱟᱠᱟᱫ ᱠᱤᱱᱟ ᱢᱤᱥᱴᱟᱨ ᱰᱩᱜᱩ ᱢᱟᱨᱟᱱᱰᱤ᱾ ᱟᱞᱮ ᱫᱚ ᱡᱚᱛᱚ ᱱᱚᱱ ᱴᱤᱪᱤᱝ ᱥᱴᱟᱯᱷ᱾ ᱴᱤᱪᱤᱝ ᱥᱴᱟᱯᱷ ᱠᱷᱚᱱ ᱠᱚ ᱦᱩᱭᱱᱟ ᱠᱚ ᱰᱚᱠᱴᱚᱨ ᱨᱟᱡᱩ ᱢᱟᱹᱡᱷᱤ, ᱯᱷᱮᱠᱟᱞᱴᱤ ᱚᱯᱷ ᱞᱚ, Doctor Shruti Rani Hansda, Institute of Science, Doctor Birju Soren, Institute of Medical Science, Doctor Santosh Marandi, Institute of Agriculture Sciences, Mister Sahebram Tudu, Faculty of Visual Arts, ᱟᱨ ᱢᱤᱫᱴᱟᱝ ᱯᱷᱮᱠᱟᱞᱴᱤ ᱟᱨ ᱵᱟᱝ ᱴᱤᱪᱟᱨ ᱢᱮᱱᱟᱜ ᱟᱠᱟᱫ ᱠᱤᱱᱟ, ᱩᱱᱠᱤᱱ ᱫᱚ Indian Institute of Technology, IIT BHU, BHU campus ᱵᱷᱤᱛᱨᱤ ᱡᱟᱦᱟᱸ ᱢᱤᱫᱴᱟᱝ IIT ᱢᱮᱱᱟᱜᱼᱟ, ᱚᱸᱰᱮ ᱩᱱᱠᱤᱱ ᱫᱚ ᱦᱩᱭᱩᱜ ᱠᱟᱱᱟ ᱠᱤᱱ ᱰᱚᱠᱴᱚᱨ ᱞᱚᱠᱷᱤᱱᱫᱚᱨ ᱢᱟᱨᱰᱤ ᱛᱤᱠᱤᱱ᱾ ᱛᱚᱵᱮ ᱱᱚᱜᱼᱚ ᱱᱤᱱᱟᱹᱜ ᱱᱚᱰᱮ ᱠᱟᱹᱢᱤᱭᱟᱹ ᱠᱚ ᱞᱮᱠᱟ ᱫᱚ ᱢᱮᱱᱟᱜ ᱟᱠᱟᱫ ᱞᱮᱭᱟ, ᱴᱤᱪᱤᱝ ᱟᱨ ᱱᱚᱱ ᱴᱤᱪᱤᱝ ᱦᱤᱥᱟᱹᱵ ᱛᱮ᱾ ᱡᱟᱦᱟᱸᱭ ᱠᱚᱨᱮᱱ ᱯᱮᱨᱮᱱᱴᱥ ᱜᱮ ᱱᱚᱝᱠᱟ ᱯᱮ ᱩᱭᱦᱟᱹᱨᱮᱫ ᱛᱟᱵᱚᱱᱟ ᱡᱮ BHU ᱨᱮ ᱯᱟᱲᱦᱟᱜ ᱵᱟᱠᱷᱨᱟ ᱛᱮ ᱜᱤᱫᱽᱨᱟᱹ ᱥᱟᱺᱜᱤᱧ ᱤᱧ ᱵᱷᱮᱡᱟ ᱜᱤᱰᱤ ᱠᱟᱭᱟ, ᱚᱠᱚᱭᱟᱜ ᱦᱤᱨᱞᱟᱹ ᱨᱮ ᱚᱸᱰᱮ ᱛᱟᱦᱮᱱᱟᱭ, ᱮᱱᱠᱷᱟᱱ ᱚᱱᱟ ᱠᱚ ᱵᱟᱠᱷᱨᱟ ᱛᱮ ᱱᱚᱰᱮ ᱟᱞᱮ ᱢᱤᱫᱴᱟᱝ ᱮᱥᱳᱥᱤᱭᱮᱥᱚᱱ ᱢᱮᱱᱟᱜᱼᱟ᱾ ᱮᱥᱳᱥᱤᱭᱮᱥᱚᱱ ᱛᱷᱨᱩ ᱛᱮ ᱩᱱᱠᱩ ᱜᱤᱫᱽᱨᱟᱹ ᱡᱟᱦᱟᱸᱭ ᱠᱚ ᱱᱚᱰᱮ ᱠᱚ ᱦᱤᱡᱩᱜ ᱟᱠᱚ, ᱡᱟᱦᱟᱸᱭ ᱮᱴᱠᱮᱴᱚᱬᱮ ᱨᱮᱠᱚ ᱯᱟᱲᱟᱣ ᱟᱠᱚ, ᱩᱱᱠᱩ ᱟᱞᱮ ᱢᱚᱨᱟᱞ ᱥᱟᱯᱳᱨᱴ ᱟᱨ ᱵᱟᱝᱠᱷᱟᱱ ᱯᱷᱤᱡᱤᱠᱟᱞᱤ ᱥᱟᱯᱳᱨᱴ ᱡᱟᱦᱟᱱᱟᱜ ᱫᱚᱨᱠᱟᱨᱚᱜᱼᱟ, ᱡᱟᱦᱟᱸ ᱛᱤᱱᱨᱮ ᱚᱥᱩᱵᱤᱫᱷᱟ ᱨᱮᱠᱚ ᱯᱟᱲᱟᱜᱼᱟ, ᱩᱱ ᱡᱚᱠᱷᱚᱱ ᱟᱞᱮ ᱥᱟᱦᱟᱡᱽᱡᱚ ᱵᱟᱠᱷᱨᱟ ᱞᱮ ᱠᱩᱨᱩᱢᱩᱴᱩᱭᱮᱫᱼᱟ ᱟᱨ ᱠᱩᱨᱩᱢᱩᱴᱩᱭᱟᱞᱮ᱾ ᱟᱨ ᱡᱟᱦᱟᱸ ᱛᱤᱱᱟᱹᱜ ᱜᱮ ᱛᱟᱵᱚᱱ ᱱᱚᱝᱠᱟ ᱵᱟᱦᱨᱮ ᱠᱷᱚᱱ ᱯᱮ ᱩᱭᱦᱟᱹᱨᱮᱜᱼᱟ, ᱱᱚᱣᱟ ᱩᱭᱦᱟᱹᱨ ᱟᱞᱚᱯᱮ ᱫᱚᱦᱚ ᱠᱟᱜᱼᱟ ᱡᱮ ᱵᱟᱝ ᱜᱤᱫᱽᱨᱟᱹ ᱚᱸᱰᱮ ᱮᱠᱞᱟ ᱜᱮ ᱛᱟᱦᱮᱸ ᱠᱚᱜᱼᱟᱭ, ᱚᱠᱚᱭ ᱥᱟᱞᱟᱜ ᱨᱩᱣᱟᱹᱜᱼᱟᱭ, ᱨᱟᱵᱟᱝᱚᱜᱼᱟᱭ, ᱪᱤᱠᱟᱹᱜᱼᱟᱭ, ᱚᱱᱟ ᱨᱮᱱᱟᱝ ᱯᱩᱨᱟᱹ ᱵᱮᱵᱚᱥᱛᱷᱟ ᱪᱮᱫ ᱞᱮᱠᱟᱛᱮ ᱟᱡᱟᱜ ᱚᱸᱰᱮ ᱦᱩᱭᱩᱜᱼᱟ, ᱚᱱᱟ ᱵᱟᱠᱷᱨᱟ ᱫᱚ ᱟᱞᱮ ᱦᱚᱸ ᱢᱮᱱᱟᱜ ᱟᱠᱟᱫ ᱞᱮᱜᱮᱭᱟ᱾ ᱡᱟᱦᱟᱸ ᱛᱤᱱᱟᱹᱜ ᱜᱮ ᱟᱵᱚ ᱥᱮᱱ ᱠᱷᱚᱱ ᱱᱚᱛᱮ ᱠᱚ ᱦᱤᱡᱩᱜᱼᱟ, ᱟᱞᱮ ᱯᱮ ᱠᱚᱱᱴᱟᱠᱴ ᱞᱮᱭᱟ᱾ ᱡᱟᱦᱟᱸ ᱪᱮ ᱟᱹᱞᱤᱧᱟᱜ ᱱᱚᱢᱵᱚᱨ ᱱᱟᱦᱟᱜ ᱱᱚᱜᱼᱚᱭ ᱰᱤᱥᱠᱨᱤᱯᱥᱚᱱ ᱫᱚ ᱵᱟᱝᱜᱮ, ᱱᱚᱣᱟ ᱵᱷᱤᱰᱤᱭᱳ ᱨᱮᱜᱮ ᱱᱟᱦᱟᱜ ᱯᱷᱞᱳᱴᱤᱝᱚᱜ ᱠᱟᱱᱟ, ᱱᱚᱣᱟ ᱞᱤᱧ ᱤᱭᱟᱹᱭᱮᱫᱼᱟ᱾ ᱱᱚᱣᱟ ᱧᱮᱞ ᱠᱟᱛᱮᱱ ᱡᱟᱦᱟᱸᱭ ᱜᱮ ᱚᱞᱚᱜ ᱦᱤᱥᱟᱹᱵ ᱛᱮ ᱟᱨ ᱵᱟᱝᱠᱷᱟᱱ ᱵᱟᱡᱟᱨ ᱫᱟᱬᱟᱱ ᱦᱤᱥᱟᱹᱵ ᱛᱮ ᱡᱩᱫᱤ ᱱᱚᱣᱟ ᱵᱟᱡᱟᱨ ᱯᱮ ᱦᱤᱡᱩᱜᱼᱟ, ᱮᱱᱠᱷᱟᱱ ᱫᱚ ᱟᱞᱮ ᱟᱯᱮᱭᱟᱜ ᱥᱩᱵᱤᱫᱷᱟ ᱚᱥᱩᱵᱤᱫᱷᱟ ᱨᱮ ᱚᱱᱠᱟ ᱯᱮ ᱵᱩᱡᱷᱟᱹᱣ ᱠᱷᱟᱱ ᱟᱞᱮ ᱟᱯᱮ ᱛᱩᱞᱩᱡ ᱞᱮ ᱛᱤᱸᱜᱩ ᱫᱟᱨᱟᱢᱚᱜᱼᱟ᱾ ᱢᱟ ᱛᱚᱵᱮ ᱠᱷᱟᱱ ᱟᱨ ᱥᱟᱱᱟᱢ ᱦᱚᱲ ᱴᱷᱮᱱ ᱱᱚᱣᱟ ᱢᱮᱥᱮᱡᱽ ᱪᱮᱥᱴᱟᱭ ᱢᱟ, ᱟᱨ ᱟᱵᱚ ᱨᱮᱱ ᱜᱤᱫᱽᱨᱟᱹ ᱦᱚᱸ ᱱᱚᱝᱠᱟ ᱞᱟᱹᱴᱩ ᱞᱟᱹᱴᱩ ᱤᱭᱩᱱᱤᱵᱷᱟᱨᱥᱤᱴᱤ ᱮᱢᱟᱱ ᱠᱚᱨᱮ ᱚᱞᱚᱜ ᱯᱟᱲᱦᱟᱣ ᱨᱮᱱᱟᱜ ᱫᱟᱣ ᱠᱚ ᱧᱟᱢ ᱢᱟ᱾ ᱚᱞ ᱦᱚᱪᱚ ᱠᱚᱯᱮ ᱛᱟᱵᱚᱱ᱾ ᱟᱨ ᱱᱚᱰᱮᱱᱟᱜ ᱥᱤᱞᱮᱠᱥᱚᱱ ᱯᱨᱚᱥᱮᱥ ᱫᱚ ᱡᱚᱛᱚ ᱮᱱᱴᱨᱟᱱᱥ ᱛᱷᱨᱩ ᱦᱩᱭᱩᱜᱼᱟ᱾ ᱮᱱᱴᱨᱟᱱᱥ ᱨᱮ ᱡᱟᱦᱟᱸᱭ ᱜᱤᱫᱽᱨᱟᱹ ᱠᱚ ᱯᱟᱥᱟ, ᱩᱱᱠᱩ ᱜᱤᱫᱽᱨᱟᱹ ᱜᱮ ᱱᱚᱰᱮ ᱮᱰᱢᱤᱥᱚᱱ ᱠᱚ ᱧᱟᱢᱟ᱾ ᱱᱚᱝᱠᱟ ᱫᱚ ᱟᱞᱚᱯᱮ ᱵᱷᱟᱹᱵᱤ ᱛᱟᱵᱚᱱᱟ ᱡᱮ ᱵᱟᱝᱟ ᱟᱞᱮ ᱨᱮᱱ ᱱᱚᱰᱮ ᱢᱮᱱᱟᱜ ᱟᱠᱟᱫ ᱠᱚᱣᱟ ᱫᱟᱫᱟ ᱛᱮᱠᱚ, ᱵᱟᱹᱵᱩ ᱛᱮᱠᱚ, ᱵᱟᱝᱠᱷᱟᱱ ᱪᱤᱞᱤ ᱪᱚ ᱱᱟᱦᱟᱜ ᱡᱟᱦᱟᱸᱭ ᱜᱮ, ᱩᱱᱠᱩ ᱡᱩᱫᱤ ᱱᱟᱥᱮᱱᱟᱜ ᱞᱮ ᱯᱷᱳᱱ ᱟᱠᱚᱣᱟ, ᱮᱱᱠᱷᱟᱱ ᱫᱚ ᱜᱤᱫᱽᱨᱟᱹ ᱮᱰᱢᱤᱥᱚᱱ ᱪᱮ ᱡᱟᱦᱟᱱᱟᱜ ᱜᱮ ᱦᱩᱭᱩᱜ, ᱮᱰᱢᱤᱥᱚᱱ ᱞᱮᱠᱟᱱ ᱡᱤᱱᱤᱥ ᱦᱩᱭᱩᱜᱼᱟ, ᱚᱱᱠᱟ ᱠᱟᱛᱷᱟ ᱫᱚ ᱵᱟᱝ ᱜᱮ᱾ ᱮᱱᱴᱨᱟᱱᱥ ᱨᱮ ᱡᱟᱦᱟᱸᱭ ᱜᱤᱫᱽᱨᱟᱹ ᱯᱟᱥ ᱠᱟᱛᱮ ᱦᱤᱡᱩᱜᱼᱟᱭ, ᱨᱮᱝᱠ ᱨᱮ ᱦᱤᱡᱩᱜᱼᱟᱭ, ᱮᱱᱠᱷᱟᱱ ᱩᱱᱤᱜᱮ ᱤᱭᱟᱹᱜᱼᱟ, ᱮᱰᱢᱤᱥᱚᱱᱚᱜᱼᱟᱭ᱾ ᱟᱨ ᱮᱰᱢᱤᱥᱚᱱ ᱨᱮ ᱡᱟᱦᱟᱱᱟᱜ ᱮᱴᱠᱮᱴᱚᱬᱮ ᱡᱩᱫᱤ ᱦᱩᱭᱩᱜᱼᱟ, ᱡᱟᱦᱟᱱᱟᱜ ᱮᱢᱟᱱ ᱛᱮᱭᱟᱜ ᱚᱰᱚᱠᱚᱜᱼᱟ, ᱮᱱᱠᱷᱟᱱ ᱫᱚ ᱟᱞᱮ ᱥᱟᱞᱟᱜ ᱟᱯᱮ ᱯᱮ ᱠᱚᱱᱴᱟᱠᱴᱟ ᱟᱨ ᱟᱞᱮ ᱟᱯᱮ ᱱᱤᱦᱟᱹᱛᱤ ᱞᱮ ᱜᱚᱲᱚ ᱟᱯᱮᱭᱟᱞᱮ ᱢᱮᱱᱛᱮ ᱟᱹᱞᱤᱧᱟᱜ ᱟᱸᱥ ᱢᱮᱱᱟᱜᱼᱟ᱾ ᱟᱨ ᱚᱞᱚᱜ ᱯᱟᱲᱦᱟᱣ ᱵᱟᱠᱷᱨᱟ ᱛᱮ ᱜᱤᱫᱽᱨᱟᱹ ᱠᱚ ᱱᱤᱦᱟᱹᱛ ᱛᱟᱵᱚᱱ ᱩᱛᱥᱟᱦᱚ ᱮᱢᱟ ᱠᱚᱯᱮ ᱡᱮ ᱞᱳᱠᱟᱞ ᱠᱷᱚᱱ ᱚᱰᱚᱠ ᱠᱟᱛᱮᱱ ᱵᱟᱦᱨᱮ ᱡᱟᱦᱟᱸ ᱞᱟᱹᱴᱩ ᱞᱟᱹᱴᱩ ᱤᱭᱩᱱᱤᱵᱷᱟᱨᱥᱤᱴᱤ ᱵᱟᱝᱠᱷᱟᱱ ᱠᱚᱞᱮᱡᱽ ᱠᱚ ᱢᱮᱱᱟᱜᱼᱟ, ᱚᱱᱟ ᱠᱚᱨᱮ ᱚᱞᱚᱜ ᱵᱟᱠᱷᱨᱟ ᱛᱮ ᱱᱤᱦᱟᱹᱛᱤ ᱥᱟᱦᱚᱥ ᱯᱮ ᱮᱢᱟ ᱠᱚᱣᱟ ᱛᱟᱵᱚᱱ᱾ ᱪᱤᱠᱟᱹᱛᱮ ᱟᱵᱚ ᱠᱚᱨᱮᱱ ᱜᱤᱫᱽᱨᱟᱹ ᱫᱚ ᱟᱹᱛᱩ ᱫᱤᱥᱚᱢ ᱦᱩᱭᱩᱜ ᱟᱨ ᱦᱩᱰᱤᱧ ᱵᱟᱡᱟᱨ ᱠᱚᱨᱮ ᱦᱩᱭᱩᱜ, ᱩᱱᱟᱹᱜ ᱪᱷᱟᱹᱛᱤᱠ ᱜᱤᱫᱽᱨᱟᱹ ᱞᱮᱠᱟ ᱩᱱᱟᱹᱜ ᱵᱟᱠᱚ ᱯᱨᱚᱢᱯᱴᱟ, ᱡᱟᱦᱟᱸ ᱪᱮ ᱵᱟᱦᱨᱮ ᱥᱮᱱ ᱡᱟᱦᱟᱸᱭᱮᱢ ᱵᱷᱮᱡᱟ ᱠᱮᱫᱮ ᱠᱷᱟᱱ ᱩᱱᱤ ᱚᱱᱟ ᱨᱮᱱᱟᱜ ᱱᱟᱥᱮᱱᱟᱜ ᱵᱚᱛᱚᱨ ᱵᱚᱞᱚᱣᱟᱭᱟ᱾ ᱱᱮᱰᱮ ᱮᱠᱞᱟ ᱫᱚ ᱵᱟᱝᱜᱮ, ᱜᱚᱴᱟ ᱵᱟᱡᱟᱨ ᱨᱮᱜᱮ ᱱᱤᱛᱚᱜ ᱫᱚ ᱟᱵᱚᱨᱮᱱ ᱦᱚᱲ ᱜᱚᱴᱟ ᱠᱚ ᱯᱟᱥᱱᱟᱣ ᱟᱠᱟᱱᱟ᱾ ᱡᱟᱦᱟᱸ ᱵᱟᱡᱟᱨ ᱨᱮᱜᱮ ᱚᱞᱚᱜ ᱜᱤᱫᱽᱨᱟᱹ ᱯᱮ ᱵᱷᱮᱡᱟ ᱠᱚᱣᱟ, ᱚᱱᱟ ᱵᱟᱡᱟᱨ ᱨᱮᱜᱮ ᱟᱵᱚᱨᱮᱱ ᱦᱚᱲ ᱯᱮ ᱧᱟᱢ ᱠᱚᱣᱟ᱾ ᱡᱩᱫᱤ ᱯᱮ ᱪᱮᱥᱴᱟᱭᱟ ᱩᱱᱠᱩ ᱥᱟᱞᱟᱜ ᱠᱚᱱᱴᱟᱠᱴ ᱵᱟᱠᱷᱨᱟ ᱛᱮ, ᱟᱨ ᱟᱯᱮᱨᱮᱱ ᱜᱤᱫᱽᱨᱟᱹ ᱚᱱᱟ ᱠᱚᱨᱮ ᱱᱟᱯᱟᱭ ᱱᱟᱯᱟᱭ ᱠᱚ ᱚᱞ ᱯᱟᱲᱦᱟᱣ ᱫᱟᱲᱮᱭᱟᱜᱼᱟ᱾ ᱪᱮᱠᱟᱛᱮ ᱟᱹᱛᱩ ᱫᱤᱥᱚᱢ ᱨᱮ ᱟᱹᱰᱤᱜᱟᱱ ᱦᱚᱲ ᱱᱚᱝᱠᱟ ᱠᱚ ᱧᱮᱞᱚᱜ ᱟᱠᱚ ᱡᱮ ᱜᱤᱫᱽᱨᱟᱹ ᱠᱚ ᱛᱟᱠᱚ ᱟᱹᱰᱤ ᱪᱮᱦᱨᱟ ᱪᱮᱦᱨᱟ ᱠᱚ ᱚᱞ ᱯᱟᱲᱦᱟᱣᱟ, ᱮᱱ ᱨᱮᱦᱚᱸ ᱜᱮ ᱮᱠ ᱛᱚ ᱢᱚᱱᱮ ᱨᱮᱱᱟᱝ ᱫᱟᱲᱮ ᱠᱮᱴᱮᱡ ᱵᱟᱝᱛᱮ, ᱫᱩᱥᱨᱟᱹ ᱵᱟᱝᱠᱷᱟᱱ ᱫᱚ ᱯᱷᱟᱭᱱᱟᱱᱥᱤᱭᱟᱞ ᱤᱠᱳᱱᱚᱢᱤᱠ ᱠᱚᱱᱰᱤᱥᱚᱱ ᱨᱮᱱᱟᱜ ᱴᱷᱤᱠ ᱵᱟᱝᱛᱮ ᱮᱱᱛᱮ ᱠᱚᱨᱮ ᱜᱮᱵᱚᱱ ᱛᱟᱦᱮᱱᱟ᱾ ᱡᱟᱦᱟᱸᱭ ᱠᱚᱣᱟᱜ ᱤᱠᱳᱱᱚᱢᱤᱠᱟᱞ ᱵᱮᱠᱜᱨᱟᱣᱩᱱᱰ ᱴᱷᱤᱠ ᱜᱮᱭᱟ ᱛᱟᱵᱚᱱ, ᱩᱱᱠᱩ ᱫᱚ ᱪᱮᱥᱴᱟᱭ ᱢᱟ ᱞᱟᱹᱴᱩ ᱞᱟᱹᱴᱩ ᱤᱭᱩᱱᱤᱵᱷᱟᱨᱥᱤᱴᱤ ᱵᱟᱝᱠᱷᱟᱱ ᱠᱚᱞᱮᱡᱽ ᱠᱚᱨᱮ ᱯᱟᱲᱦᱟᱣ ᱵᱟᱠᱷᱨᱟ ᱛᱮ᱾ ᱟᱨ ᱟᱹᱰᱤᱜᱟᱱ ᱜᱮᱵᱚᱱ ᱯᱟᱲᱦᱟᱜ ᱠᱟᱱᱟ, ᱚᱱᱠᱟ ᱢᱮᱱᱛᱮ ᱫᱚ ᱵᱟᱵᱚᱱ ᱯᱟᱲᱦᱟᱜ ᱠᱟᱱᱟ, ᱵᱟᱝ, ᱠᱟᱛᱷᱟ ᱫᱚ ᱵᱟᱝᱜᱮ᱾ ᱮᱱ ᱨᱮᱦᱚᱸ ᱜᱮ ᱡᱟᱦᱟᱸ ᱛᱤᱱᱟᱹᱜ ᱵᱚᱱ ᱥᱟᱨᱮᱡᱚᱜ ᱠᱟᱱᱟ, ᱪᱷᱟᱹᱛᱤᱠ ᱯᱟᱴᱚᱠ ᱫᱤᱠᱩ ᱠᱚ ᱞᱮᱠᱟ ᱪᱟᱦᱟᱣ ᱢᱟ ᱡᱮ ᱟᱞᱮᱨᱮᱱ ᱜᱤᱫᱽᱨᱟᱹ ᱦᱚᱸ ᱱᱟᱯᱟᱭ ᱱᱟᱯᱟᱭ, ᱨᱮᱸᱜᱮᱡ ᱠᱷᱚᱱ ᱨᱮᱸᱜᱮᱡ ᱜᱤᱫᱽᱨᱟᱹ ᱦᱚᱸ ᱵᱮᱥ ᱵᱮᱥ ᱡᱟᱭᱜᱟ ᱨᱮ ᱪᱮᱫ ᱞᱮᱠᱟ ᱛᱮᱠᱚ ᱚᱞ ᱯᱟᱲᱦᱟᱣ ᱫᱟᱲᱮᱭᱟᱜᱼᱟ, ᱚᱱᱟ ᱡᱟᱭᱜᱟ ᱠᱚᱨᱮ ᱡᱟᱦᱟᱸᱭ ᱠᱚᱠᱚ ᱛᱟᱦᱮᱱ ᱠᱟᱱᱟ ᱠᱚ, ᱩᱱᱠᱩ ᱠᱚ ᱥᱟᱞᱟᱜ ᱜᱟᱯᱟᱞᱢᱟᱨᱟᱣ, ᱠᱚᱱᱴᱟᱠᱴ ᱨᱮ ᱟᱞᱚᱯᱮ ᱞᱟᱡᱟᱣ ᱵᱚᱛᱚᱨᱚᱜ ᱛᱟᱵᱚᱱᱟ᱾ ᱱᱚᱝᱠᱟ ᱟᱞᱚᱯᱮ ᱵᱷᱟᱹᱵᱤᱭᱟ ᱩᱱᱠᱩ ᱥᱮᱬᱟ ᱨᱮᱠᱚ ᱠᱟᱹᱢᱤ ᱠᱟᱱᱟ, ᱵᱟᱝᱠᱷᱟᱱ ᱚᱸᱰᱮ ᱢᱮᱱᱟᱜ ᱠᱚᱣᱟ, ᱟᱞᱮ ᱥᱟᱞᱟᱜ ᱠᱚ ᱨᱚᱯᱚᱲᱟ ᱪᱮ ᱵᱟᱝᱟ, ᱟᱞᱮ ᱛᱤᱱᱟᱹᱜ ᱠᱚ ᱦᱮᱞᱯ ᱞᱮᱭᱟ ᱪᱮ ᱵᱟᱝᱟ᱾ ᱟᱯᱮ ᱡᱩᱫᱤ ᱯᱮ ᱜᱟᱯᱟᱞᱢᱟᱨᱟᱜᱼᱟ, ᱡᱟᱦᱟᱱᱟᱜ ᱵᱟᱝ ᱡᱟᱦᱟᱱᱟᱜ ᱩᱱᱠᱩ ᱫᱟᱨᱟᱭ ᱛᱮ ᱟᱯᱮ ᱩᱯᱟᱹᱭ ᱠᱚ ᱞᱟᱹᱭ ᱟᱯᱮᱭᱟ᱾ ᱡᱟᱦᱟᱸ ᱪᱮ ᱱᱚᱣᱟ ᱠᱚᱨᱮ ᱡᱟᱦᱟᱸ ᱠᱚ ᱚᱞᱚᱜ ᱠᱟᱱᱟ, ᱟᱞᱚᱵᱚᱱ ᱵᱷᱟᱹᱵᱤ ᱢᱟ ᱥᱟᱺᱜᱤᱧ ᱨᱮ ᱪᱟᱞᱟᱣ ᱠᱟᱛᱮ ᱫᱚ ᱟᱹᱰᱤ ᱰᱷᱮᱨ ᱠᱷᱚᱨᱪᱟ ᱠᱟᱛᱮ ᱠᱚ ᱚᱞᱚᱜ ᱠᱟᱱᱟ, ᱠᱚᱢ ᱠᱷᱚᱨᱪᱟ ᱛᱮᱦᱚᱸ ᱦᱩᱭ ᱫᱟᱲᱮᱭᱟᱜᱼᱟ᱾ ᱟᱹᱛᱩ ᱫᱤᱥᱚᱢ ᱠᱷᱚᱱ ᱠᱚᱞᱮᱡᱽ ᱡᱟᱦᱟᱸᱭ ᱪᱟᱞᱟᱜ ᱠᱟᱱᱟᱭ, ᱟᱨ ᱵᱟᱝᱠᱷᱟᱱ ᱥᱩᱨ ᱤᱭᱩᱱᱤᱵᱷᱟᱨᱥᱤᱴᱤ ᱵᱟᱝᱠᱷᱟᱱ ᱠᱚᱞᱮᱡᱽ ᱨᱮ ᱡᱟᱦᱟᱸᱭ ᱜᱤᱫᱽᱨᱟᱹᱭ ᱚᱞᱚᱜ ᱠᱟᱱᱟᱭ, ᱩᱱᱤ ᱜᱤᱫᱽᱨᱟᱹ ᱦᱚᱸ ᱚᱸᱰᱮ ᱡᱟᱦᱟᱸ ᱛᱤᱱᱟᱹᱜ ᱮᱢ ᱠᱷᱚᱨᱪᱟᱭᱮᱜᱼᱟ, ᱱᱤᱛᱚᱝ ᱡᱟᱦᱟᱸ ᱨᱮ ᱟᱞᱮ ᱞᱮ ᱢᱮᱱᱟᱜ ᱟᱠᱟᱫ ᱞᱮᱭᱟ, ᱱᱚᱰᱮ ᱠᱷᱚᱱ ᱡᱟᱦᱟᱸ ᱠᱷᱚᱱ ᱞᱤᱧ ᱨᱚᱲᱮᱜᱼᱟ, ᱱᱚᱰᱮ ᱦᱚᱸ ᱟᱹᱵᱤᱱᱟᱜ ᱤᱱᱟᱹᱜ ᱜᱮ ᱠᱷᱚᱨᱪᱟᱜᱼᱟ᱾ ᱡᱟᱹᱥᱛᱤ ᱫᱚ ᱡᱟᱹᱥᱛᱤ ᱮᱱᱮ ᱛᱟᱹᱵᱤᱱ, ᱟᱹᱵᱤᱱ ᱦᱤᱡᱩᱜ ᱥᱮᱱᱚᱜ ᱨᱮ ᱡᱟᱦᱟᱸ ᱜᱤᱫᱽᱨᱟᱹ ᱟᱨ ᱵᱟᱝ ᱟᱵᱚᱨᱮᱱ ᱯᱮᱨᱮᱱᱴᱥ ᱠᱚ, ᱜᱟᱨᱰᱤᱭᱟᱱ ᱠᱚ, ᱟᱹᱛᱩ ᱫᱤᱥᱚᱢ ᱨᱮ ᱵᱟᱝᱠᱷᱟᱱ ᱡᱟᱦᱟᱸ ᱨᱮᱜᱮ ᱱᱟᱥᱮᱱᱟᱜ ᱡᱩᱫᱤ ᱤᱱᱠᱟᱹ ᱪᱮᱦᱨᱟ ᱫᱷᱟᱨᱟ ᱜᱤᱫᱽᱨᱟᱹᱭ ᱚᱞᱚᱜ ᱠᱟᱱᱟ ᱟᱨ ᱵᱟᱝᱠᱷᱟᱱ ᱴᱷᱤᱠ ᱴᱷᱟᱠ ᱫᱷᱟᱨᱟ ᱜᱮᱭᱟ ᱠᱚ ᱚᱲᱟᱜ ᱠᱚᱨᱮ, ᱩᱱᱠᱩ ᱡᱩᱫᱤ ᱵᱤᱱ ᱠᱩᱞᱤ ᱠᱚᱣᱟ ᱵᱤᱱ, ᱠᱟᱠᱟ ᱪᱮ ᱵᱟᱵᱟ ᱪᱮ ᱫᱟᱫᱟ ᱪᱮ ᱡᱟᱦᱟᱸ ᱜᱮ ᱱᱟᱜ, ᱜᱤᱫᱽᱨᱟᱹ ᱛᱟᱹᱵᱤᱱ ᱟᱹᱰᱤ ᱵᱮᱥᱮ ᱚᱞᱚᱜ ᱠᱟᱱᱟ, ᱪᱮᱦᱨᱟ ᱪᱮᱦᱨᱟ ᱠᱚᱞᱮᱡᱽ ᱨᱮ, ᱞᱟᱹᱴᱩ ᱞᱟᱹᱴᱩ ᱤᱭᱩᱱᱤᱵᱷᱟᱨᱥᱤᱴᱤ ᱠᱚᱨᱮ ᱚᱞᱚᱜ ᱯᱟᱲᱦᱟᱣ ᱪᱮᱫᱟᱜ ᱵᱟᱢ ᱵᱷᱮᱡᱟᱭᱮ ᱠᱟᱱᱟ? ᱟᱫᱚᱢ ᱫᱚ ᱱᱚᱣᱟ ᱜᱮ ᱡᱚᱵᱟᱵ ᱮ ᱮᱢᱟᱭᱟ, "ᱵᱟᱹᱵᱩ, ᱩᱱᱟᱹᱜ ᱥᱟᱺᱜᱤᱧ ᱨᱮ ᱚᱠᱚᱭ ᱧᱮᱞᱮᱭᱟ ᱜᱤᱫᱽᱨᱟᱹ?" ᱱᱚᱝᱠᱟ ᱡᱩᱫᱤ ᱵᱚᱱ ᱵᱷᱟᱹᱵᱤᱭᱟ, ᱮᱱᱠᱷᱟᱱ ᱜᱤᱫᱽᱨᱟᱹ ᱟᱵᱚ ᱫᱚ ᱮᱱᱛᱮ ᱨᱮᱜᱮ ᱚᱞᱚᱜ ᱟᱭ, ᱟᱨ ᱡᱟᱦᱟᱸ ᱛᱤᱱᱟᱹᱜ ᱪᱮᱫ ᱨᱮᱱᱟᱜ ᱛᱟᱦᱮᱱᱟ, ᱤᱱᱟᱹᱜ ᱡᱟᱦᱟᱸ ᱡᱟᱭᱜᱟ ᱨᱮᱢ ᱫᱚᱦᱚ ᱠᱟᱭ, ᱮᱱᱛᱮ ᱨᱮ ᱡᱟᱦᱟᱸ ᱛᱤᱱᱟᱹᱜ ᱨᱮᱱᱟᱜ ᱪᱮᱫᱚᱜ ᱢᱮᱱᱟᱜᱼᱟ, ᱤᱱᱟᱹᱜ ᱜᱮ ᱪᱮᱫᱚᱜ ᱟᱭ᱾ ᱵᱟᱦᱨᱮ ᱜᱤᱫᱽᱨᱟᱹᱭ ᱪᱟᱞᱟᱜᱼᱟᱭ, ᱛᱚᱵᱮ ᱛᱚ ᱚᱱᱟ ᱨᱮᱱᱟᱜ ᱨᱟᱥᱟᱭ ᱴᱷᱤᱠᱟᱹᱭᱟ᱾ ᱟᱹᱰᱤ ᱞᱮᱠᱟᱱ ᱡᱟᱭᱜᱟᱭ ᱧᱮᱞᱟ, ᱟᱹᱰᱤ ᱞᱮᱠᱟᱱᱟᱜ ᱡᱤᱱᱤᱥᱮ ᱵᱟᱰᱟᱭᱟ, ᱛᱚᱵᱮ ᱮᱱᱟᱝ ᱥᱮ ᱜᱤᱫᱽᱨᱟᱹᱣᱟᱜ ᱵᱚᱦᱚᱜ ᱨᱮ ᱱᱟᱣᱟ ᱱᱟᱣᱟ ᱡᱤᱱᱤᱥ ᱵᱚᱞᱚᱱᱟ᱾ ᱟᱹᱰᱤ ᱰᱷᱮᱨ, ᱟᱹᱰᱤ ᱞᱮᱠᱟᱱᱟᱜ, ᱟᱹᱰᱤ ᱜᱟᱱ, ᱟᱹᱰᱤ ᱞᱮᱠᱟᱱ ᱡᱚᱴᱟᱣ ᱧᱟᱢ ᱠᱚᱣᱟᱭ᱾ ᱚᱸᱰᱮ ᱡᱟᱦᱟᱸ ᱛᱤᱱᱟᱹᱜ ᱠᱚ ᱚᱞᱚᱜ ᱠᱟᱱᱟ, ᱯᱟᱪᱷᱮ ᱪᱚᱝ ᱟᱨ ᱢᱤᱫᱴᱟᱝ ᱡᱟᱭᱜᱟ ᱨᱮ ᱪᱟᱞᱟᱣ ᱞᱮᱱᱠᱷᱟᱱ ᱚᱱᱟ ᱠᱷᱚᱱ ᱟᱨᱦᱚᱸ ᱞᱟᱹᱴᱩ ᱞᱟᱹᱴᱩ ᱵᱚᱦᱚᱜ ᱟᱛᱟᱝ ᱦᱚᱲ ᱠᱚ ᱥᱟᱞᱟᱜ ᱮ ᱫᱩᱲᱩᱵ ᱢᱮᱥᱟ ᱞᱮᱱᱠᱷᱟᱱ ᱟᱡᱟᱜ ᱵᱚᱦᱚᱜ ᱟᱛᱟᱝ ᱛᱟᱭ ᱞᱟᱥᱮᱨᱚᱜᱼᱟ᱾ ᱤᱠᱷᱟᱹᱱ ᱚᱱᱟ ᱤᱱᱟᱹᱜ ᱜᱮᱵᱚᱱ ᱩᱭᱦᱟᱹᱨᱟ᱾ ᱩᱱᱠᱩ ᱠᱚ ᱵᱟᱠᱷᱨᱟ ᱱᱚᱣᱟ ᱢᱮᱥᱮᱡᱽ ᱜᱮᱞᱤᱧ ᱞᱟᱹᱭᱮᱜᱼᱟ, ᱡᱟᱦᱟᱸᱭ ᱜᱮ ᱱᱚᱝᱠᱟ ᱵᱚᱱ ᱩᱭᱦᱟᱹᱨᱮᱫ ᱠᱷᱟᱱ, ᱚᱱᱟ ᱩᱭᱦᱟᱹᱨ ᱫᱚ ᱚᱲᱟᱜ ᱨᱮᱱᱟᱜ ᱵᱟᱠᱥᱟ ᱨᱮ ᱫᱚᱦᱚ ᱜᱤᱰᱤ ᱠᱟᱜ ᱢᱟ ᱟᱨ ᱱᱟᱣᱟ ᱩᱭᱦᱟᱹᱨ ᱚᱰᱚᱠ ᱯᱮ ᱛᱟᱵᱚᱱ᱾ ᱡᱟᱦᱟᱸ ᱪᱮ ᱱᱤᱛᱚᱝ ᱫᱚ ᱮᱱᱟᱝ ᱞᱤᱧ ᱢᱮᱱ ᱠᱮᱜᱼᱟ, ᱡᱚᱛᱚ ᱵᱟᱡᱟᱨ ᱨᱮᱜᱮ ᱟᱵᱚᱨᱮᱱ ᱦᱚᱲ ᱢᱮᱱᱟᱜ ᱟᱠᱟᱫ ᱠᱚᱣᱟ᱾ ᱟᱯᱮ ᱡᱩᱫᱤ ᱯᱮ ᱠᱷᱚᱡᱚᱜ ᱟᱯᱮ, ᱮᱱᱠᱷᱟᱱ ᱫᱚ ᱚᱲᱟᱜ ᱨᱮ ᱫᱩᱲᱩᱵ ᱠᱟᱛᱮᱫ ᱦᱚᱸ ᱡᱚᱛᱚ ᱦᱚᱲᱟᱜ ᱠᱚᱱᱴᱟᱠᱴ ᱯᱮ ᱧᱟᱢ ᱫᱟᱲᱮᱭᱟᱜᱼᱟ᱾ ᱡᱟᱦᱟᱸ ᱞᱮᱠᱟ ᱱᱚᱜᱼᱚᱭ ᱟᱹᱞᱤᱧᱟᱜ ᱞᱤᱧ ᱞᱟᱹᱭᱮᱜᱼᱟ, ᱟᱞᱮ ᱱᱚᱰᱮ ᱢᱮᱱᱟᱜ ᱟᱠᱟᱫ ᱞᱮᱭᱟ, ᱱᱩᱱᱟᱹᱜ ᱦᱚᱲᱟᱜ ᱧᱩᱛᱩᱢ ᱞᱤᱧ ᱞᱟᱹᱭ ᱠᱮᱜᱼᱟ᱾ ᱱᱩᱠᱩ ᱦᱚᱸᱛᱚ ᱡᱩᱫᱤ ᱠᱚ ᱵᱚᱛᱚᱨ ᱠᱚᱜᱼᱟ ᱠᱚ, ᱱᱩᱱᱟᱹᱜ ᱥᱟᱺᱜᱤᱧ ᱪᱟᱹᱠᱨᱤ ᱱᱩᱠᱨᱤ ᱵᱟᱝ ᱠᱚ ᱦᱮᱡ ᱠᱚᱜᱼᱟ ᱠᱚ᱾ ᱩᱱᱟᱹᱜ ᱥᱟᱺᱜᱤᱧ ᱨᱮ ᱪᱤᱞᱤ ᱪᱚᱝ ᱢᱮᱱᱟᱭ, ᱪᱮᱫ ᱪᱚᱝ ᱵᱟᱹᱪᱩᱜ ᱮᱭᱟ, ᱚᱱᱠᱟ ᱩᱭᱦᱟᱹᱨ ᱛᱮᱫᱚ ᱚᱠᱚᱭ ᱦᱚᱸ ᱵᱟᱭ ᱤᱭᱟᱹ ᱫᱟᱲᱮᱭᱟᱜᱼᱟ᱾ ᱱᱤᱱᱟᱹᱜ ᱜᱮᱞᱤᱧ ᱢᱮᱱᱟ, ᱨᱮᱸᱜᱮᱡ ᱚᱨᱮᱡ ᱜᱤᱫᱽᱨᱟᱹ ᱦᱚᱸ ᱵᱮᱥ ᱵᱮᱥ ᱤᱭᱩᱱᱤᱵᱷᱟᱨᱥᱤᱴᱤ ᱨᱮ ᱯᱟᱲᱦᱟᱣ ᱫᱟᱲᱮᱭᱟᱜᱼᱟᱭ᱾ ᱢᱚᱱᱮ ᱟᱞᱚᱯᱮ ᱠᱷᱟᱴᱚᱭᱟ, ᱜᱤᱫᱽᱨᱟᱹ ᱠᱚᱣᱟᱜ ᱢᱚᱱᱮ ᱟᱞᱚᱯᱮ ᱠᱷᱟᱴᱚᱭ ᱛᱟᱠᱚᱣᱟ ᱡᱮ ᱯᱩᱭᱥᱟᱹ ᱯᱚᱛᱨᱚ ᱚᱵᱷᱟᱵᱽ ᱛᱮ ᱟᱢ ᱵᱟᱢ ᱯᱟᱲᱦᱟᱣ ᱫᱟᱲᱮᱭᱟᱜᱼᱟ᱾ ᱱᱟᱥᱮᱱᱟᱜ ᱡᱩᱫᱤ ᱢᱚᱱᱮᱢ ᱠᱮᱴᱮᱡ ᱠᱮᱜᱼᱟ, ᱟᱨ ᱚᱱᱟ ᱡᱟᱭᱜᱟ ᱠᱚᱨᱮ ᱡᱟᱦᱟᱸᱭ ᱦᱚᱲ ᱠᱚ ᱢᱮᱱᱟᱜ ᱠᱚᱣᱟ, ᱩᱱᱠᱩ ᱥᱟᱞᱟᱜ ᱡᱩᱫᱤᱢ ᱠᱚᱱᱴᱟᱠᱴ ᱠᱮᱜᱼᱟ, ᱮᱱᱠᱷᱟᱱ ᱟᱢᱤᱡ ᱜᱤᱫᱽᱨᱟᱹ ᱦᱚᱸ ᱩᱱᱠᱩ ᱞᱮᱠᱟ ᱱᱤᱦᱟᱹᱛᱤ ᱵᱮᱱᱟᱣ ᱟᱭ, ᱡᱩᱫᱤᱢ ᱟᱢᱮᱢ ᱪᱮᱥᱴᱟᱭᱟ᱾ ᱟᱨ ᱡᱩᱫᱤ ᱟᱢᱟᱜ ᱪᱮᱥᱴᱟ ᱜᱮ ᱵᱟᱹᱪᱩᱜᱼᱟ, ᱮᱱᱠᱷᱟᱱ ᱫᱚ ᱦᱩᱭᱛᱚ ᱵᱮᱱᱟᱣ ᱜᱤᱫᱽᱨᱟᱹ ᱦᱚᱸ ᱵᱟᱭ ᱵᱮᱱᱟᱣ ᱫᱟᱲᱮᱭᱟᱜᱼᱟ᱾ ᱟᱨ ᱵᱟᱝᱠᱷᱟᱱ ᱫᱚ ᱟᱫᱚᱢ ᱫᱚ ᱱᱚᱝᱠᱟ ᱦᱚᱸ ᱦᱩᱭ ᱫᱟᱲᱮᱭᱟᱜᱼᱟ, ᱡᱚᱛᱚ ᱫᱚ ᱥᱟᱠᱥᱮᱥ ᱫᱚ ᱵᱟᱵᱚᱱ ᱧᱟᱢᱟ, ᱤᱠᱷᱟᱹᱱ ᱪᱷᱩᱴᱟᱹᱣ ᱫᱚ ᱡᱚᱛᱚ ᱦᱚᱲᱟᱜ ᱠᱟᱱᱟ᱾ ᱢᱤᱫ ᱫᱷᱟᱣ ᱪᱷᱩᱴᱟᱹᱣ ᱵᱤᱰᱟᱹᱜ ᱢᱮ, ᱯᱟᱪᱷᱮ ᱪᱚᱝ ᱟᱢ ᱦᱚᱸ ᱚᱱᱟ ᱞᱟᱯᱷᱟᱝ ᱰᱟᱹᱨ ᱨᱮ ᱦᱚᱲ ᱠᱚ ᱞᱮᱠᱟ ᱢᱤᱫ ᱫᱤᱱ ᱦᱤᱞᱳᱜ ᱮᱢ ᱥᱮᱴᱮᱨ ᱫᱟᱲᱮᱭᱟᱜᱼᱟ᱾ ᱵᱟᱱᱟᱨᱚᱥ ᱵᱷᱤᱛᱨᱤ ᱨᱮ ᱡᱟᱦᱟᱸ ᱛᱤᱱᱟᱹᱜ ᱜᱮ ᱟᱵᱚ ᱥᱟᱱᱛᱟᱲ ᱟᱨ ᱵᱟᱝ ᱡᱟᱦᱟᱸ ᱛᱤᱱᱟᱹᱜ ᱜᱮ ᱟᱵᱚ ᱟᱹᱫᱤᱵᱟᱹᱥᱤ ᱫᱟᱬᱟᱱ ᱯᱮ ᱦᱤᱡᱩᱜ ᱛᱟᱵᱚᱱᱟ, ᱟᱞᱮ ᱢᱮᱱᱟᱜ ᱟᱠᱟᱫ ᱞᱮᱭᱟ᱾ ᱡᱟᱦᱟᱱᱟᱜ ᱯᱮ ᱚᱥᱩᱵᱤᱫᱷᱟ ᱯᱮ, ᱜᱟᱭᱤᱰ ᱵᱟᱠᱷᱨᱟ ᱛᱮ, ᱚᱠᱟ ᱨᱮᱞᱮ ᱟᱬᱜᱚᱱᱟ, ᱪᱮᱫ ᱞᱮ ᱧᱮᱞᱟ, ᱪᱮᱫ ᱫᱚ ᱵᱟᱞᱮ ᱧᱮᱞᱟ, ᱚᱠᱟ ᱨᱮᱞᱮ ᱪᱟᱞᱟᱜᱼᱟ, ᱚᱠᱟ ᱨᱮᱞᱮ ᱡᱚᱢᱟᱞᱮ, ᱱᱚᱣᱟ ᱠᱚ ᱜᱟᱭᱤᱰ ᱵᱟᱠᱷᱨᱟ ᱛᱮ ᱡᱩᱫᱤ ᱟᱯᱮ ᱯᱮ ᱠᱷᱚᱡᱚᱜᱼᱟ, ᱮᱱᱠᱷᱟᱱ ᱟᱞᱮ ᱞᱮ ᱞᱟᱹᱭ ᱫᱟᱲᱮᱭᱟᱯᱮᱭᱟ᱾ ᱟᱨ ᱚᱱᱟ ᱦᱤᱥᱟᱹᱵ ᱛᱮ ᱚᱞᱚᱜ ᱜᱤᱫᱽᱨᱟᱹ ᱵᱟᱠᱷᱨᱟ ᱢᱟ ᱱᱚᱰᱮ ᱟᱞᱮ ᱤᱭᱩᱱᱤᱵᱷᱟᱨᱥᱤᱴᱤ ᱵᱷᱤᱛᱨᱤ ᱨᱮ ᱱᱩᱱᱟᱹᱜ ᱦᱚᱲ ᱞᱤᱧ, ᱧᱩᱛᱩᱢ ᱞᱤᱧ ᱞᱟᱹᱭ ᱠᱮᱜᱼᱟ, ᱱᱩᱠᱩ ᱡᱚᱛᱚ ᱦᱚᱲ ᱢᱮᱱᱟᱜ ᱠᱚᱜᱮᱭᱟ ᱟᱹᱞᱤᱧ ᱥᱟᱶᱛᱮ᱾ ᱡᱟᱦᱟᱸᱭ ᱜᱮ ᱡᱟᱦᱟᱸᱭᱟᱜ ᱡᱩᱫᱤ ᱟᱯᱮ ᱨᱮᱯᱷᱟᱨᱮᱱᱥ ᱯᱮ ᱠᱷᱚᱡᱚᱜᱼᱟ, ᱟᱹᱞᱤᱧ ᱩᱱᱠᱩᱣᱟᱜ ᱜᱮ ᱰᱤᱴᱮᱞ ᱞᱤᱧ ᱮᱢ ᱫᱟᱲᱮᱭᱟᱯᱮᱭᱟ᱾ ᱟᱨ ᱱᱚᱝᱠᱟ ᱫᱚ ᱱᱟᱦᱟᱜ ᱵᱟᱹᱞᱤᱧ ᱮᱢᱮᱜᱼᱟ, ᱪᱤᱠᱟᱹᱛᱮ ᱡᱚᱛᱚ ᱦᱚᱲᱟᱜ ᱦᱚᱲ ᱴᱷᱮᱱ ᱠᱷᱚᱱ ᱱᱚᱣᱟ ᱵᱟᱝᱞᱤᱧ ᱠᱩᱞᱤ ᱟᱠᱟᱫ ᱠᱚᱣᱟ ᱡᱮ ᱟᱯᱮᱭᱟᱜ ᱰᱤᱴᱮᱞᱥ ᱟᱹᱞᱤᱧ ᱮᱢ ᱫᱟᱲᱮᱭᱟᱜᱼᱟ ᱪᱤᱞᱤᱧ ᱵᱟᱝᱟ᱾ ᱟᱯᱱᱟ ᱟᱹᱯᱱᱤ ᱰᱤᱴᱮᱞᱥ ᱠᱟᱱᱟ, ᱯᱟᱪᱷᱮᱱ ᱩᱱᱤ ᱵᱟᱭ ᱮᱢ ᱥᱟᱱᱟᱭᱮ ᱠᱷᱟᱱ ᱤᱧ ᱱᱚᱰᱮ ᱤᱧ ᱨᱚᱲ ᱜᱚᱫ ᱠᱟᱜᱼᱟᱹᱧ, ᱚᱱᱟ ᱵᱷᱤᱛᱤᱨ ᱵᱟᱠᱷᱟᱱ ᱟᱹᱞᱤᱧ ᱴᱷᱮᱱ ᱟᱹᱯᱟᱹᱲᱤ ᱡᱤᱱᱤᱥᱴᱟ ᱦᱤᱡᱩᱜᱼᱟ᱾ ᱛᱚ ᱱᱤᱱᱟᱹᱜ ᱢᱟᱯᱮ ᱵᱟᱲᱟᱭ ᱫᱟᱲᱮᱭᱟᱜ ᱜᱮᱭᱟ, ᱡᱟᱦᱟᱸ ᱛᱤᱱᱟᱹᱜ ᱧᱩᱛᱩᱢ ᱞᱤᱧ ᱞᱟᱹᱭ ᱠᱮᱜᱼᱟ, ᱧᱩᱛᱩᱢ ᱛᱮᱞᱤᱧ ᱤᱭᱟᱹ ᱠᱮᱜᱼᱟ, ᱡᱟᱦᱟᱸ ᱛᱤᱱᱟᱹᱜ ᱨᱮ ᱡᱟᱦᱟᱸᱭ ᱥᱟᱞᱟᱜ ᱟᱯᱮᱭᱟᱜ ᱥᱚᱢᱚᱥᱥᱟ ᱵᱤᱥᱚᱭ ᱛᱮ ᱜᱟᱯᱟᱞᱢᱟᱨᱟᱣ ᱨᱮᱱᱟᱜ ᱠᱚᱢᱯᱷᱚᱨᱴᱮᱵᱚᱞ ᱯᱮ ᱵᱩᱡᱷᱟᱹᱣᱟ, ᱟᱹᱞᱤᱧ ᱥᱟᱞᱟᱜ ᱯᱮ ᱡᱳᱜᱟᱡᱳᱜᱟ ᱟᱨ ᱩᱱᱠᱩ ᱥᱟᱞᱟᱜ ᱟᱹᱞᱤᱧ ᱞᱤᱧ ᱨᱚᱯᱚᱲ ᱦᱚᱪᱚ ᱨᱟᱠᱷᱟ ᱞᱤᱧ ᱪᱮᱥᱴᱟᱭᱟ᱾ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱟ᱾ ᱪᱮᱱᱮᱞ ᱨᱮ ᱡᱟᱦᱟᱸᱭ ᱠᱚᱯᱮ ᱱᱟᱣᱟ ᱜᱮᱭᱟ, ᱥᱟᱵᱥᱠᱨᱟᱭᱤᱵᱽ ᱠᱟᱜ ᱯᱮ ᱛᱟᱵᱚᱱ᱾ ᱟᱨ ᱱᱚᱣᱟ ᱵᱷᱤᱰᱤᱭᱳ ᱡᱟᱹᱥᱛᱤ ᱛᱮ ᱡᱟᱹᱥᱛᱤ ᱥᱮᱭᱟᱨ ᱢᱟ᱾ ᱟᱹᱛᱩ ᱫᱤᱥᱚᱢ ᱡᱟᱦᱟᱸ ᱛᱤᱱᱟᱹᱜ ᱚᱞ ᱯᱟᱲᱦᱟᱣ ᱦᱚᱲ ᱢᱟ ᱵᱚᱱ ᱵᱟᱲᱟᱭᱮᱫ ᱜᱮᱭᱟ, ᱵᱟᱝ ᱚᱞ ᱯᱟᱲᱦᱟᱣ ᱦᱚᱲ ᱠᱚ ᱴᱷᱮᱱ ᱥᱮᱴᱮᱨ ᱢᱟ, ᱡᱟᱦᱟᱸ ᱪᱮ ᱟᱠᱚᱨᱮᱱ ᱜᱤᱫᱽᱨᱟᱹ ᱯᱤᱫᱽᱨᱟᱹ ᱡᱟᱦᱟᱸ ᱛᱤᱥᱚᱜ ᱡᱩᱫᱤ ᱵᱮᱥ ᱠᱚ ᱚᱞᱚᱜ ᱟᱠᱚ, ᱡᱟᱦᱟᱸᱭ ᱠᱚᱠᱚ ᱧᱟᱢᱟᱠᱚ, ᱮᱱᱠᱷᱟᱱ ᱩᱱᱠᱩ ᱟᱞᱮ ᱞᱮ ᱱᱚᱰᱮ ᱠᱚ ᱦᱤᱡᱩᱜ ᱨᱮᱱᱟᱜ ᱠᱚ ᱮᱴᱠᱮᱴᱚᱬᱮᱜ ᱠᱷᱟᱱ ᱟᱞᱮ ᱞᱮ ᱥᱟᱦᱟᱡᱽᱡᱚ ᱫᱟᱲᱮᱭᱟᱠᱚᱣᱟ᱾ ᱟᱹᱞᱤᱧᱟᱜ ᱦᱤᱥᱟᱹᱵ ᱛᱮᱫᱚ ᱱᱚᱣᱟ ᱵᱷᱤᱰᱤᱭᱳ ᱟᱹᱰᱤ ᱤᱱᱯᱷᱚᱨᱢᱮᱴᱤᱵᱷ ᱵᱷᱤᱰᱤᱭᱳ ᱠᱟᱱᱟ᱾ ᱡᱩᱫᱤ ᱯᱮ ᱥᱮᱭᱟᱨ ᱫᱟᱲᱮᱭᱟᱜᱼᱟ, ᱟᱹᱛᱩ ᱫᱤᱥᱚᱢ ᱦᱚᱲ ᱥᱟᱱᱟᱢ ᱠᱚᱜᱮ ᱯᱮ ᱥᱮᱴᱮᱨ ᱦᱚᱪᱚ ᱫᱟᱲᱮᱭᱟᱠᱚᱣᱟ, ᱮᱱᱠᱷᱟᱱ ᱢᱟ ᱟᱹᱰᱤ ᱱᱟᱯᱟᱭ ᱨᱮᱱᱟᱜ ᱠᱟᱛᱷᱟ᱾ ᱟᱨ ᱟᱹᱞᱤᱧ ᱟᱹᱰᱤ ᱠᱩᱥᱤ ᱞᱤᱧ ᱵᱩᱡᱷᱟᱹᱣᱟ ᱡᱮ ᱡᱟᱦᱟᱸ ᱛᱤᱱᱟᱹᱜ ᱜᱮ ᱟᱵᱚᱨᱤᱱ ᱢᱮᱱᱟᱜ ᱟᱠᱟᱫ ᱠᱚᱣᱟ ᱚᱞᱚᱜ ᱯᱟᱲᱦᱟᱣ ᱯᱟᱹᱴᱷᱩᱣᱟᱹ ᱜᱤᱫᱽᱨᱟᱹ ᱠᱚ, ᱩᱱᱠᱩ ᱠᱚ ᱱᱚᱣᱟ ᱵᱷᱤᱰᱤᱭᱳ ᱧᱮᱞ ᱠᱟᱛᱮᱱ ᱱᱤᱦᱟᱹᱛᱤ ᱟᱠᱚᱣᱟᱜ ᱱᱚᱣᱟ ᱪᱮᱫ ᱠᱚ ᱢᱮᱛᱟᱜᱼᱟ, ᱟᱠᱚᱣᱟᱜ ᱤᱪᱪᱷᱟ ᱥᱚᱠᱛᱤ ᱠᱚ ᱟᱹᱜᱩᱭᱟᱠᱚ ᱚᱞᱚᱜ ᱯᱟᱲᱦᱟᱣ ᱨᱮᱱᱟᱜ, ᱱᱚᱰᱮ ᱚᱞᱚᱜ ᱯᱟᱲᱦᱟᱣ ᱨᱮᱱᱟᱜ, ᱟᱨ ᱵᱟᱝ ᱡᱟᱦᱟᱸ ᱜᱮ ᱢᱟᱨᱟᱝ ᱢᱟᱨᱟᱝ ᱤᱱᱥᱴᱤᱴᱤᱭᱩᱴ, ᱵᱟᱝᱠᱷᱟᱱ ᱫᱚ ᱤᱭᱩᱱᱤᱵᱷᱟᱨᱥᱤᱴᱤ ᱮᱢᱟᱱ ᱠᱚᱨᱮ ᱟᱹᱛᱩ ᱫᱤᱥᱚᱢ ᱠᱷᱚᱱ ᱵᱟᱡᱟᱨ ᱫᱤᱥᱚᱢ ᱚᱰᱚᱠᱚᱜ ᱵᱟᱠᱷᱨᱟ ᱛᱮ ᱨᱟᱹᱥᱠᱟᱹ ᱢᱚᱱᱮᱨᱮ ᱥᱟᱨᱥᱟᱜ ᱛᱟᱠᱚᱣᱟ ᱟᱨ ᱱᱟᱯᱟᱭ ᱠᱚ ᱚᱞ ᱯᱟᱲᱦᱟᱜᱼᱟ ᱢᱮᱱᱛᱮ ᱟᱹᱞᱤᱧᱟᱜ ᱟᱸᱥ᱾ ᱢᱟ ᱛᱚᱵᱮ ᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ᱾ ᱧᱟᱯᱟᱢ ᱟᱵᱚᱱ ᱟᱨ ᱢᱤᱫᱴᱟᱝ ᱱᱟᱣᱟ ᱵᱷᱤᱰᱤᱭᱳ ᱨᱮ᱾ ᱥᱟᱱᱟᱢ ᱠᱚᱜᱮ ᱥᱟᱹᱜᱩᱱ ᱡᱚᱦᱟᱨ᱾